ᱛᱮᱦᱮᱧᱟᱜ ᱨᱩᱛᱤ ᱠᱟᱹᱦᱱᱤ, ᱥᱟᱜᱮᱱᱟᱜ ᱥᱟᱹᱜᱩᱱ ᱠᱟᱹᱢᱤ᱾ ᱚᱱᱚᱞᱤᱭᱟᱹ ᱢᱟᱹᱱ ᱮᱵᱷᱮᱱ ᱠᱩᱭᱞᱤ ᱥᱚᱨᱮᱱ᱾ ᱵᱷᱟᱫᱚᱨ ᱵᱚᱸᱜᱟ, ᱦᱳᱲᱳ ᱜᱟᱹᱪᱷᱤ ᱟᱠᱟᱱᱟ᱾ ᱜᱤᱫᱽᱨᱟᱹ ᱠᱚᱫᱚ ᱦᱟᱹᱠᱩ ᱥᱟᱵ ᱞᱟᱹᱜᱤᱫ ᱵᱟᱹᱬᱥᱤ ᱰᱟᱝ ᱠᱚ ᱵᱮᱱᱟᱣ ᱟᱠᱟᱱᱟ᱾ ᱥᱟᱜᱮᱱ ᱟᱨ ᱥᱟᱹᱜᱩᱱ ᱦᱚᱸ ᱩᱱᱠᱩ ᱞᱮᱠᱟᱜᱮ ᱫᱤᱱᱟᱹᱢ ᱯᱳᱞ ᱦᱟᱱᱟᱥᱟ ᱵᱟᱹᱭᱦᱟᱹᱲ ᱛᱮ ᱵᱟᱹᱬᱥᱤ ᱟᱛᱮ ᱦᱟᱹᱠᱩ ᱥᱟᱵ ᱠᱤᱱ ᱥᱮᱱᱚᱜᱼᱟ᱾ ᱢᱤᱫ ᱫᱤᱱ ᱫᱚ ᱴᱟᱴᱠᱟ ᱜᱮ ᱯᱳᱞ ᱯᱟᱨᱚᱢᱚᱜ ᱚᱠᱛᱚ ᱥᱟᱜᱮᱱᱮ ᱧᱮᱞ ᱧᱟᱢ ᱠᱮᱫᱟ, ᱨᱮᱞ ᱞᱟᱭᱤᱱ ᱨᱮᱱᱟᱜ ᱯᱟᱹᱛᱤ ᱫᱚ ᱥᱚᱨᱟᱣ ᱟᱠᱟᱱᱟ᱾ ᱥᱟᱹᱜᱩᱱ ᱫᱚ ᱟᱹᱛᱩ ᱦᱚᱲ ᱦᱚᱦᱚᱭ ᱥᱮᱱ ᱱᱟ᱾ ᱥᱟᱜᱮᱱ ᱪᱮᱫ ᱮ ᱪᱤᱠᱟᱹᱭᱟ ᱵᱩᱡᱷᱟᱹᱣ ᱜᱮ ᱵᱟᱭ ᱫᱟᱲᱮᱭᱟᱜ ᱠᱟᱱᱟ᱾ ᱥᱟᱺᱜᱤᱧ ᱨᱮ ᱨᱮᱞ ᱜᱟᱹᱰᱤ ᱨᱮᱱᱟᱜ ᱦᱚᱨᱚᱱ ᱟᱸᱡᱚᱢᱮᱱᱟ᱾ ᱥᱟᱜᱮᱱ ᱫᱚ ᱟᱡᱟᱜ ᱦᱚᱨᱚᱜ ᱨᱮ ᱛᱟᱦᱮᱸ ᱠᱟᱱ ᱟᱨᱟᱜ ᱫᱚᱛᱚ ᱚᱱᱟ ᱛᱩᱫ ᱠᱟᱛᱮ ᱨᱮᱞ ᱜᱟᱹᱰᱤ ᱨᱤᱱᱤᱡ ᱰᱟᱭᱵᱷᱟᱨ ᱫᱤᱥᱟᱹ ᱠᱟᱛᱮ ᱫᱚᱢᱮ ᱦᱩᱨᱞᱟᱹᱭᱫᱟ᱾ ᱠᱷᱟᱱ ᱰᱟᱭᱵᱷᱟᱨᱮ ᱦᱩᱫᱤᱥ ᱠᱮᱫᱟ, ᱯᱟᱞᱮᱱ ᱡᱟᱦᱟᱱᱟᱜ ᱚᱜᱷᱚᱴᱚᱱ ᱜᱷᱚᱴᱟᱣ ᱟᱠᱟᱱ᱾ ᱚᱱᱟ ᱞᱮᱠᱟᱛᱮ ᱥᱟᱜᱮᱱ ᱥᱟᱢᱟᱝ ᱨᱮ ᱰᱟᱭᱵᱷᱟᱨ ᱫᱚ ᱜᱟᱹᱰᱤᱭ ᱛᱤᱸᱜᱩ ᱠᱮᱫᱟ᱾ ᱟᱫᱚ ᱠᱚ ᱠᱩᱞᱤ ᱠᱮᱫᱮ ᱨᱮᱭ ᱩᱫᱩᱜ ᱟᱫ ᱠᱚᱣᱟ᱾ ᱡᱟᱛᱨᱤ ᱠᱚᱫᱚ ᱟᱬᱜᱚ ᱠᱟᱛᱮ ᱫᱚᱢᱮ ᱠᱚ ᱛᱷᱟᱨ ᱛᱷᱟᱨᱟᱣᱮᱱᱟ᱾ ᱛᱤ ᱡᱟᱸᱜᱟ ᱠᱚ ᱪᱚᱜ ᱟᱫ ᱛᱟᱠᱚᱣᱟ᱾ ᱢᱮᱱ ᱠᱮᱫᱟ ᱠᱚ, "ᱱᱩᱭ ᱵᱟᱹᱵᱩ ᱜᱤᱫᱽᱨᱟᱹᱭ ᱛᱟᱦᱮᱸ ᱠᱟᱱᱛᱮ ᱛᱮᱦᱮᱧ ᱟᱞᱮᱭᱟᱜ ᱡᱤᱣᱤ ᱵᱟᱧᱪᱟᱣᱮᱱ ᱛᱟᱞᱮᱭᱟ, ᱵᱟᱝᱠᱷᱟᱱ ᱞᱮ ᱜᱚᱡ ᱩᱛᱟᱹᱨ ᱠᱚᱜᱼᱟ᱾" ᱠᱷᱚᱵᱚᱨᱤᱭᱟᱹ ᱠᱚ ᱥᱮᱴᱮᱨᱮᱱᱟ᱾ ᱜᱚᱴᱟ ᱠᱷᱚᱵᱚᱨ ᱩᱪᱷᱟᱹᱱ ᱮᱱᱟ᱾ ᱨᱮᱞ ᱵᱤᱵᱷᱟᱜᱽ ᱨᱮᱱ ᱦᱚᱲ ᱠᱚ ᱦᱮᱡ ᱠᱟᱛᱮ ᱥᱟᱜᱮᱱᱟᱜ ᱯᱩᱨᱟᱹ ᱴᱷᱤᱠᱟᱹᱱᱟ ᱠᱚ ᱚᱞ ᱤᱫᱤ ᱠᱮᱫᱟ᱾ ᱥᱟᱜᱮᱱᱟᱜ ᱱᱟᱯᱟᱭ ᱠᱟᱹᱢᱤ ᱠᱷᱟᱹᱛᱤᱨ ᱠᱮᱱᱫᱨᱚ ᱥᱚᱨᱠᱟᱨ ᱯᱟᱦᱴᱟ ᱠᱷᱚᱱ ᱫᱟᱨᱟᱭ ᱠᱟᱱ ᱥᱤᱥᱩ ᱫᱤᱵᱚᱥ ᱦᱤᱞᱳᱜ ᱥᱟᱜᱮᱱᱟᱜ ᱥᱟᱹᱜᱩᱱ ᱠᱟᱹᱢᱤ ᱨᱮᱱᱟᱜ ᱥᱤᱨᱯᱟᱹ ᱠᱚ ᱮᱢᱟᱭᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱥᱟᱭᱟᱹᱧ ᱠᱟᱹᱦᱱᱤ ᱯᱮ ᱠᱩᱥᱤ ᱠᱟᱫᱟ᱾ ᱮᱱᱠᱷᱟᱱ ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱯᱮ ᱦᱤᱲᱤᱧ ᱛᱟᱵᱚᱱᱟ᱾